ᱠᱷᱚᱱᱮᱢ ᱦᱮᱡ ᱠᱟᱱᱟ? ᱥᱤᱢᱞᱟᱜᱚᱲ ᱛᱟᱞᱵᱚᱱᱟ᱾ ᱟᱪᱪᱷᱟ, ᱪᱮᱫ ᱛᱮᱢ ᱦᱮᱡ ᱠᱟᱱᱟ? ᱥᱟᱭᱠᱮᱞ ᱛᱮ᱾ ᱥᱟᱭᱠᱮᱞ ᱛᱮ᱾ ᱛᱤᱦᱤᱧ ᱱᱚᱰᱮ ᱱᱚᱣᱟ ᱥᱟᱭᱠᱮᱞ ᱛᱮ ᱦᱤᱡᱩᱜ ᱨᱮᱱᱟᱜ ᱴᱟᱨᱜᱮᱴ ᱪᱤᱠᱟᱹ ᱞᱮᱠᱟᱛᱮᱢ ᱟᱢᱮᱢ ᱟᱹᱭᱠᱟᱹᱣ ᱠᱮᱫᱟ ᱡᱮ ᱥᱟᱭᱠᱮᱞ ᱛᱮᱧ ᱪᱟᱞᱟᱜ ᱯᱟᱴᱟᱵᱤᱸᱫᱟᱹ? ᱥᱟᱭᱠᱮᱞ ᱢᱟᱱᱮ ᱢᱤᱫᱴᱟᱝ ᱫᱟᱲᱮ ᱡᱳᱨ, ᱢᱤᱫᱴᱟᱝ ᱜᱟᱹᱰᱤ ᱛᱮᱫᱚ ᱡᱷᱚᱛᱚ ᱦᱚᱲ ᱠᱚ ᱪᱟᱞᱟᱜ ᱠᱟᱱᱟ, ᱥᱟᱭᱠᱮᱞ ᱛᱮᱵᱚᱱ ᱪᱟᱞᱟᱜᱼᱟ᱾ ᱨᱟᱹᱥᱠᱟᱹ ᱢᱤᱫᱴᱟᱝ ᱤᱭᱟᱹ, ᱨᱟᱹᱥᱠᱟᱹ ᱥᱟᱭᱠᱮᱞ ᱪᱟᱞᱟᱣ ᱢᱮ, ᱜᱚᱴᱟ ᱫᱤᱥᱚᱢ ᱵᱚᱱ ᱫᱟᱬᱟ ᱤᱫᱤᱭᱟ, ᱧᱮᱞ ᱤᱫᱤᱭᱟ ᱵᱚᱱ, ᱚᱱᱟ ᱜᱮ ᱨᱟᱹᱥᱠᱟᱹ᱾ ᱟᱢᱟᱜ ᱩᱢᱮᱨ? 62᱾ ᱛᱤᱱᱟᱹᱜ ᱜᱟᱱ ᱯᱮ ᱦᱮᱡ ᱠᱟᱱᱟ? 13 ᱡᱚᱱ᱾ ᱛᱤᱦᱤᱧ ᱱᱚᱰᱮ ᱯᱟᱴᱟᱵᱤᱸᱫᱟᱹ ᱦᱮᱡ ᱠᱟᱛᱮ ᱚᱠᱟ ᱞᱮᱠᱟᱢ ᱨᱟᱹᱥᱠᱟᱹᱢ ᱵᱩᱡᱷᱟᱹᱣ? ᱵᱷᱟᱜᱮ ᱨᱟᱹᱥᱠᱟᱹᱧ ᱵᱩᱡᱷᱟᱹᱣ᱾ ᱟᱪᱪᱷᱟ, ᱱᱚᱣᱟ ᱢᱟᱲᱟᱝ ᱟᱨᱚᱢ ᱦᱮᱡ ᱵᱟᱲᱟᱣ? ᱵᱟᱝ, ᱵᱟᱝ, ᱱᱤᱭᱟᱹ ᱜᱮ ᱯᱨᱚᱛᱷᱚᱢ, ᱤᱧᱟᱹᱜ ᱱᱤᱭᱟᱹ ᱯᱨᱚᱛᱷᱚᱢ ᱛᱤᱧ᱾ ᱟᱨ ᱛᱤᱱᱟᱹᱜ ᱜᱟᱱ ᱯᱮ ᱦᱮᱡ ᱠᱟᱱᱟ? 13 ᱡᱚᱱ᱾ 13 ᱡᱚᱱ᱾ ᱡᱚᱛᱚ ᱜᱮ ᱥᱟᱭᱠᱮᱞ? ᱦᱮᱸ, ᱡᱚᱛᱚ ᱜᱮ ᱥᱟᱭᱠᱮᱞ᱾ ᱟᱪᱪᱷᱟ᱾ ᱟᱪᱪᱷᱟ, ᱟᱢᱟᱜ ᱧᱩᱛᱩᱢ? ᱰᱤᱥᱴᱨᱤᱠᱴ ᱫᱚ ᱦᱩᱜᱽᱞᱤ, ᱯᱚᱱᱰᱩᱣᱟ ᱛᱷᱟᱱᱟ, ᱟᱨ ᱟᱹᱛᱩ ᱫᱚ ᱥᱤᱢᱞᱟᱜᱚᱲ ᱪᱟᱯᱟᱦᱟᱴᱤ, ᱫᱷᱟᱲᱵᱟᱥᱟ ᱠᱚ ᱢᱮᱛᱟᱜᱼᱟ, ᱚᱱᱟ ᱟᱹᱛᱩ ᱠᱷᱚᱱ ᱦᱮᱡ ᱠᱟᱱᱟᱞᱮ᱾ ᱟᱫᱚ ᱜᱚᱢᱠᱮ, ᱟᱹᱞᱤᱧ ᱫᱚ ᱦᱟᱸᱜ ᱛᱮᱦᱮᱧ 4 ᱟᱱᱟᱜ ᱥᱮᱨᱢᱟ ᱥᱟᱭᱠᱮᱞ ᱛᱮᱜᱮ, ᱥᱟᱭᱠᱮᱞ ᱯᱷᱟᱸᱫᱟ ᱠᱟᱛᱮᱫ, ᱯᱮᱰᱮᱞ ᱥᱟᱭᱠᱮᱞ ᱡᱟᱦᱟᱸ ᱠᱚ ᱞᱟᱹᱭᱟ, ᱞᱮᱵᱮᱫ ᱠᱟᱛᱮᱫ ᱜᱮ 4 ᱥᱮᱨᱢᱟ ᱱᱚᱜᱼᱚᱭ ᱨᱟᱹᱥᱠᱟᱹ ᱡᱟᱞᱟ ᱞᱤᱧ ᱥᱮᱴᱮᱨ ᱟᱠᱟᱱᱟ ᱱᱚᱜᱼᱚᱭ ᱯᱟᱛᱟᱵᱤᱸᱫᱟᱹ, ᱥᱤᱞᱫᱟᱹ ᱯᱟᱛᱟ ᱧᱮᱞ᱾ ᱯᱟᱛᱟᱵᱤᱸᱫᱟᱹ, ᱟᱞᱮ ᱫᱤᱥᱚᱢ ᱫᱚ ᱯᱟᱛᱟᱵᱤᱸᱫᱟᱹ ᱠᱚ ᱞᱟᱹᱭᱟ᱾ ᱟᱫᱚ ᱟᱪᱪᱷᱟ ᱜᱚᱢᱠᱮ, ᱟᱹᱞᱤᱧ ᱱᱚᱰᱮ ᱞᱤᱧ ᱠᱩᱞᱤᱭᱮᱫ ᱵᱤᱱᱟ ᱡᱮ ᱚᱸᱰᱮ ᱯᱮ ᱛᱩᱫ ᱟᱠᱟᱱᱟ, ᱱᱚᱰᱮ ᱯᱮ ᱦᱮᱡ ᱟᱠᱟᱱᱟ, ᱛᱤᱱ ᱫᱤᱱ ᱦᱮᱡ ᱛᱮ ᱞᱟᱜᱟᱣ ᱠᱟᱱᱟ ᱥᱮ ᱚᱠᱟ ᱨᱮᱯᱮ ᱛᱟᱦᱮᱸ ᱛᱟᱦᱮᱸ ᱠᱟᱛᱮ ᱯᱮ ᱦᱮᱡ ᱟᱠᱟᱱᱟ? ᱟᱫᱚ ᱦᱮᱸ, ᱦᱳᱭ ᱜᱚᱢᱠᱮ, ᱟᱫᱚ ᱚᱱᱟ ᱛᱟᱞᱟ ᱨᱮᱫᱚ ᱟᱞᱮ ᱢᱟ ᱞᱮ ᱦᱮᱡ ᱟᱠᱟᱱᱟ ᱢᱟᱱᱫᱷᱮᱨ ᱦᱤᱞᱳᱜ᱾ ᱛᱟᱹᱨᱤᱠᱷ ᱠᱚᱫᱚ ᱦᱟᱸᱜ ᱩᱱᱟᱹᱜ ᱫᱚ ᱩᱭᱦᱟᱹᱨ ᱵᱟᱹᱱᱩᱜ ᱟᱱᱟ᱾ ᱢᱟᱱᱮ ᱟᱞᱮ 12 ᱜᱷᱚᱱᱴᱟ ᱥᱟᱭᱠᱮᱞ ᱪᱟᱞᱟᱣ ᱯᱚᱨᱮ ᱟᱥᱛᱟᱥᱳᱞ ᱨᱮ ᱢᱤᱫᱴᱟᱝ ᱢᱟᱪᱮᱫ ᱜᱚᱢᱠᱮ, ᱡᱚᱜᱽᱜᱮᱥᱚᱨ ᱢᱟᱱᱰᱤ ᱜᱚᱢᱠᱮᱭᱟᱜ ᱫᱟᱹᱣᱞᱟᱹᱛ ᱛᱮ ᱩᱱᱤ ᱟᱭᱟᱜ ᱢᱟᱪᱮᱫ ᱜᱚᱢᱠᱮ ᱟᱭᱟᱜ ᱥᱠᱩᱞ ᱨᱮ ᱛᱟᱦᱮᱸ ᱴᱷᱟᱶ ᱫᱚ ᱮᱢᱟᱜ ᱞᱮ ᱛᱟᱦᱮᱸᱜᱼᱟ ᱮᱵᱚᱝ ᱡᱚᱢ ᱧᱩ ᱠᱚᱦᱚᱸ ᱵᱮᱵᱚᱥᱛᱷᱟ ᱟᱫ ᱞᱮ ᱛᱟᱦᱮᱸᱜᱼᱟ ᱟᱥᱛᱟᱥᱳᱞ ᱨᱮ᱾ ᱩᱱᱤ ᱜᱚᱢᱠᱮ ᱧᱩᱛᱩᱢ ᱫᱚ ᱡᱚᱜᱽᱜᱮᱥᱚᱨ ᱢᱟᱱᱰᱤ ᱜᱚᱢᱠᱮ᱾ ᱩᱱᱤ ᱦᱚᱸ ᱟᱹᱰᱤ ᱜᱟᱱ ᱞᱮ ᱥᱟᱨᱦᱟᱣ᱾ ᱟᱹᱰᱤ ᱧᱤᱫᱟᱹ ᱫᱷᱟᱹᱵᱤᱡ ᱟᱞᱮ ᱥᱚᱸᱜᱮ ᱜᱟᱞᱢᱟᱨᱟᱣ ᱠᱮᱜᱼᱟ, ᱟᱹᱰᱤ ᱜᱟᱱ ᱫᱩᱞᱟᱹᱲ ᱫᱩᱯᱩᱞᱟᱹᱲ ᱠᱟᱛᱷᱟ ᱠᱚ, ᱥᱟᱶᱛᱟ ᱠᱟᱛᱷᱟ ᱠᱚ᱾ ᱟᱫᱚ ᱢᱮᱱᱠᱷᱟᱱ ᱩᱱ ᱠᱷᱚᱱ ᱟᱞᱮ ᱥᱟᱭᱠᱮᱞ ᱞᱮ ᱞᱟᱜᱟ ᱠᱮᱜᱼᱟ ᱟᱥᱛᱟᱥᱳᱞ ᱠᱷᱚᱱ ᱛᱮ ᱥᱤᱞᱫᱟᱹ ᱯᱟᱛᱟᱵᱤᱸᱫᱟᱹ ᱴᱟᱺᱰᱤ ᱥᱮᱴᱮᱨ ᱛᱮ ᱥᱮᱛᱟᱜ 1ᱴᱟ ᱞᱮ ᱵᱟᱡᱟᱣ ᱟᱠᱟᱜᱼᱟ᱾ ᱟᱪᱪᱷᱟ, ᱱᱤᱛᱚᱜ ᱚᱠᱟ ᱞᱮᱠᱟ ᱚᱱᱟ 4 ᱥᱮᱨᱢᱟ ᱱᱚᱣᱟ ᱢᱟᱲᱟᱝ ᱨᱮ ᱦᱮᱡ ᱦᱩᱭ ᱠᱟᱱᱟ ᱟᱨ ᱱᱤᱛᱚᱜ ᱚᱠᱟ ᱞᱮᱠᱟ ᱚᱱᱟ ᱨᱮᱱᱟᱜ ᱠᱤᱪᱷᱩ ᱯᱚᱨᱤᱵᱚᱨᱛᱚᱱ? ᱵᱟᱝᱟ, ᱟᱫᱚ ᱯᱚᱨᱤᱵᱚᱨᱛᱚᱱ ᱫᱚ ᱱᱚᱝᱠᱟ ᱞᱮ ᱵᱩᱡᱮᱜᱼᱟ, ᱡᱟᱦᱟᱸ ᱵᱤᱨ ᱠᱚ ᱛᱟᱦᱮᱸ ᱠᱟᱱᱟ, ᱚᱱᱟ ᱠᱚᱫᱚ ᱚᱲᱟᱜ ᱦᱩᱭ ᱟᱠᱟᱱᱟ ᱥᱮ ᱦᱳᱴᱮᱞ ᱵᱟᱡᱟᱨ ᱯᱷᱟᱡᱟᱨ ᱠᱚ ᱦᱩᱭ ᱟᱠᱟᱱᱟ, ᱡᱟᱦᱟᱸ ᱠᱚᱞᱮ ᱧᱮᱞ ᱞᱮᱫᱼᱟ᱾ ᱟᱞᱮ ᱫᱚᱞᱮ ᱦᱮᱡ ᱞᱮᱱᱟ 2001, 2, 3, ᱚᱱᱟ ᱯᱮᱭᱟ ᱥᱮᱨᱢᱟ ᱫᱚᱞᱮ ᱫᱟᱬᱟ ᱞᱮᱫᱼᱟ ᱜᱚᱢᱠᱮ᱾ ᱟᱫᱚ ᱢᱮᱱᱠᱷᱟᱱ ᱱᱤᱛᱚᱜ ᱫᱚᱞᱮ ᱦᱮᱡ ᱟᱠᱟᱱᱟ 2022 ᱨᱮ ᱡᱚᱠᱷᱚᱱ ᱞᱮ ᱥᱮᱴᱮᱨ ᱟᱠᱟᱱᱟ, 2022 ᱡᱚᱠᱷᱚᱱ ᱞᱮ ᱥᱮᱴᱮᱨ ᱟᱠᱟᱱᱟ, ᱟᱫᱚ ᱠᱟᱹᱴᱤᱡ ᱮᱴᱟᱜ ᱮᱴᱟᱜ ᱞᱮ ᱵᱩᱡᱽ ᱮᱜᱼᱟ ᱞᱮ, ᱱᱚᱣᱟ ᱵᱤᱨ ᱛᱟᱦᱮᱸ ᱠᱟᱱᱟ ᱱᱚᱰᱮ, ᱱᱚᱣᱟ ᱵᱤᱨ ᱫᱚ ᱚᱠᱟᱭᱮᱱᱟ, ᱚᱲᱟᱜ ᱠᱚ ᱦᱩᱭ ᱟᱠᱟᱱᱟ, ᱱᱚᱝᱠᱟ ᱠᱚᱞᱮ ᱫᱤᱥᱟᱹᱭᱮᱜᱼᱟ ᱞᱮ᱾ ᱡᱩᱜᱽ ᱵᱚᱫᱚᱞᱚᱜ ᱠᱟᱱᱟ, ᱦᱚᱭᱛᱳ ᱦᱩᱭ ᱜᱮ ᱫᱟᱲᱮᱭᱟᱜᱼᱟ᱾ ᱛᱚᱵᱮ ᱢᱮᱱᱠᱷᱟᱱ ᱟᱞᱮ ᱥᱟᱭᱠᱮᱞ ᱯᱷᱟᱸᱫᱟ ᱨᱮᱱᱟᱜ ᱨᱟᱹᱥᱠᱟᱹ ᱫᱚ ᱟᱹᱰᱤ ᱜᱟᱱ ᱢᱮᱱᱟᱜ ᱟᱠᱟᱫ ᱛᱟᱞᱮᱭᱟ᱾ ᱜᱟᱯᱟ ᱦᱤᱞᱳᱜ ᱟᱨᱦᱚᱸ ᱡᱩᱫᱤ ᱞᱮ ᱜᱟᱶᱛᱟ ᱨᱮᱱ ᱠᱚᱲᱟ ᱠᱚ ᱡᱩᱫᱤ ᱠᱚ ᱛᱟᱦᱮᱱ ᱛᱟᱞᱮᱭᱟ, ᱦᱚᱭᱛᱳ ᱞᱩᱜᱩ ᱵᱩᱨᱩ ᱦᱚᱸ ᱥᱟᱭᱠᱮᱞ ᱛᱮ ᱞᱮᱠᱟᱞᱮ ᱪᱟᱞᱟᱣ ᱫᱟᱲᱮᱭᱟᱜᱼᱟ ᱞᱮ᱾ ᱤᱪᱪᱷᱟᱹ ᱫᱚ ᱢᱮᱱᱟᱜ ᱟᱠᱟᱫ ᱛᱟᱞᱮᱭᱟ᱾ ᱟᱪᱪᱷᱟ, ᱱᱚᱣᱟ ᱥᱟᱭᱠᱮᱞ ᱛᱮ ᱦᱤᱡᱩᱜ ᱦᱚᱨ ᱵᱤᱨ ᱠᱚᱨᱮ ᱠᱳᱱᱳ ᱚᱥᱩᱵᱤᱫᱷᱟ? ᱵᱟᱝᱟ, ᱵᱟᱝᱟ ᱜᱚᱢᱠᱮ, ᱟᱞᱮ ᱫᱚ ᱦᱚᱨ ᱵᱤᱨ ᱨᱮᱫᱚ ᱠᱳᱱᱳ ᱦᱚᱨ ᱰᱟᱦᱟᱨ ᱨᱮ ᱠᱳᱱᱳ ᱮᱴᱠᱮᱴᱚᱬᱮ ᱜᱮ ᱵᱟᱹᱱᱩᱜ ᱟᱠᱟᱫ ᱛᱟᱞᱮᱭᱟ᱾ ᱟᱞᱮ ᱫᱚ ᱡᱟᱦᱟᱸ ᱫᱚᱯᱛᱚᱨ ᱨᱮᱜᱮ ᱞᱮ ᱪᱟᱞᱟᱜ ᱜᱮᱭᱟ, ᱥᱟᱱᱛᱟᱲ ᱵᱚᱞᱚ, ᱪᱷᱟᱹᱛᱤᱠ ᱵᱚᱞᱚ, ᱥᱟᱱᱟᱢ ᱠᱚᱜᱮ ᱠᱚ ᱥᱟᱨᱦᱟᱣ ᱞᱮᱜᱮᱭᱟ ᱠᱚ᱾ ᱩᱱ ᱥᱟᱺᱜᱤᱧ ᱠᱷᱚᱱ ᱞᱮ ᱦᱤᱡᱩᱜ ᱠᱟᱱᱟ, ᱩᱱᱟᱹᱜ ᱜᱟᱱ ᱯᱮᱲᱟ ᱜᱤᱫᱽᱨᱟᱹ ᱞᱮ ᱦᱤᱡᱩᱜ ᱠᱟᱱᱟᱞᱮ, ᱥᱟᱭᱠᱮᱞ ᱟᱛᱮᱫ ᱜᱮᱞᱮ ᱦᱤᱡᱩᱜ ᱠᱟᱱᱟ᱾ ᱥᱟᱭᱠᱮᱞ ᱜᱮ ᱛᱟᱞᱮ ᱟᱞᱮᱭᱟᱜ ᱯᱚᱨᱤᱪᱚᱭ᱾ ᱟᱫᱚ ᱢᱮᱱᱠᱷᱟᱱ ᱢᱤᱫ ᱵᱟᱨ ᱦᱚᱲ ᱫᱚ ᱚᱱᱮ ᱟᱫᱷᱟᱨ ᱠᱟᱨᱰ ᱵᱟ ᱵᱷᱳᱴᱟᱨ ᱠᱟᱨᱰ ᱠᱚᱦᱚᱸ ᱞᱮ ᱥᱚᱸᱜᱮ ᱛᱚᱨᱟ ᱠᱟᱣᱱᱟᱞᱮ, ᱡᱩᱫᱤ ᱫᱚᱢᱮ ᱮᱠᱟᱱᱛᱚ ᱯᱨᱚᱭᱳᱡᱚᱱ ᱠᱷᱟᱱ᱾ ᱟᱫᱚ ᱢᱮᱱᱠᱷᱟᱱ ᱱᱤᱛᱚᱜ ᱫᱚ ᱢᱳᱵᱟᱭᱤᱞ ᱱᱟᱢᱵᱟᱨ ᱢᱮᱱᱟᱜ ᱟᱠᱟᱫ ᱛᱟᱞᱮᱭᱟ, ᱡᱚᱛᱚ ᱢᱳᱵᱟᱭᱤᱞ ᱫᱚ ᱰᱚᱠᱩᱢᱮᱱᱴᱥ ᱢᱳᱵᱟᱭᱤᱞ ᱛᱟᱞᱮ, ᱱᱟᱢᱵᱟᱨ ᱮᱢ ᱞᱮᱠᱷᱟᱱ ᱜᱮ ᱚᱱᱟ ᱛᱮᱜᱮ ᱛᱚ ᱟᱯᱮ ᱛᱮᱜᱮ ᱯᱮ ᱧᱟᱢ ᱫᱟᱲᱮᱭᱟᱜᱼᱟ᱾ ᱦᱩᱭᱩᱜᱼᱟ᱾ ᱟᱪᱪᱷᱟ ᱜᱚᱢᱠᱮ, ᱦᱚᱸᱜᱼᱚᱭ ᱡᱟᱦᱟᱸᱭ ᱠᱚ ᱦᱮᱡ ᱟᱠᱟᱱᱟ ᱯᱟᱴᱟᱵᱤᱸᱫᱟᱹ ᱧᱮᱞ, ᱦᱮᱸ᱾ ᱵᱤᱵᱷᱤᱱᱱᱚ ᱡᱟᱭᱜᱟ ᱱᱚᱰᱮ ᱤᱥᱤᱱ ᱵᱟᱥᱟᱝ ᱛᱮᱠᱚ ᱡᱩᱛ ᱠᱟᱫᱟ, ᱟᱨᱦᱚᱸ ᱡᱮ ᱤᱥᱤᱱ ᱵᱟᱥᱟᱝ ᱠᱟᱛᱮ ᱠᱚ ᱡᱚᱢ ᱫᱟ, ᱦᱮᱸ᱾ ᱵᱤᱵᱷᱤᱱᱱᱚ ᱦᱳᱴᱮᱞ ᱦᱮᱡ ᱟᱠᱟᱱᱟ᱾ ᱦᱮᱸ᱾ ᱛᱚ ᱱᱚᱰᱮ ᱧᱮᱞᱚᱜ ᱠᱟᱱᱟ ᱡᱮ ᱯᱟᱴᱟᱵᱤᱸᱫᱟᱹ ᱪᱟᱵᱟ ᱠᱟᱛᱮ ᱱᱚᱰᱮ ᱪᱤᱠᱪᱤᱠᱤ ᱠᱚ ᱟᱨᱦᱚᱸ ᱟᱵᱚᱨᱡᱚᱱᱟ ᱛᱟᱦᱮᱱ ᱠᱟᱱᱟ᱾ ᱦᱮᱸ᱾ ᱛᱚ ᱦᱚᱸᱜᱼᱚ ᱱᱤᱭᱟᱹ ᱟᱹᱵᱤᱱ ᱪᱮᱫ ᱵᱤᱱ ᱞᱟᱹᱭᱟ ᱚᱱᱟ ᱠᱚ? ᱟᱫᱚ ᱟᱹᱞᱤᱧ ᱯᱟᱦᱴᱟ ᱥᱮᱫ ᱠᱷᱚᱱ ᱟᱹᱞᱤᱧᱟᱜ ᱡᱟᱦᱟᱸ ᱜᱟᱞᱢᱟᱨᱟᱣ, ᱟᱹᱞᱤᱧ ᱫᱚᱞᱤᱧ ᱢᱚᱱᱮᱭᱟ, ᱟᱞᱮ ᱦᱚᱸ ᱱᱚᱜᱼᱚ ᱱᱚᱰᱮ ᱞᱮ ᱤᱥᱤᱱ ᱫᱟᱞᱮ, ᱵᱟᱥᱟᱝ ᱫᱟᱞᱮ, ᱟᱞᱮ ᱦᱚᱸ ᱩᱱ ᱥᱟᱺᱜᱤᱧ ᱠᱷᱚᱱ ᱠᱤᱱᱛᱩ ᱟᱞᱮ ᱫᱚ ᱤᱭᱟᱹ ᱞᱮ ᱟᱹᱜᱩ, ᱴᱩᱠᱩᱡ ᱴᱟᱠᱟᱡ ᱥᱚᱨᱚᱧᱡᱟᱢ ᱠᱚᱞᱮ, ᱪᱟᱣᱞᱮ ᱠᱚᱦᱚᱸ ᱞᱮ ᱟᱹᱜᱩ ᱛᱚᱨᱟ ᱠᱟᱣᱱᱟᱞᱮ, ᱤᱥᱤᱱᱟᱞᱮ, ᱵᱟᱥᱟᱝ ᱟᱞᱮ᱾ ᱡᱮᱢᱚᱱ ᱚᱱᱮ ᱥᱠᱩᱞ ᱨᱮ ᱛᱟᱦᱮᱸ ᱠᱟᱱᱟᱞᱮ, ᱟᱥᱛᱟᱥᱳᱞ, ᱠᱷᱟᱱᱤᱠ ᱞᱟᱦᱟ ᱨᱤᱧ ᱞᱟᱹᱭᱮᱫ ᱛᱟᱦᱮᱸᱫ, ᱟᱥᱛᱟᱥᱳᱞ ᱥᱠᱩᱞ ᱨᱤᱧ ᱛᱟᱦᱮᱸ ᱠᱟᱱᱟ, ᱚᱸᱰᱮ ᱡᱷᱚᱛᱚ ᱡᱚᱜ ᱯᱷᱟᱨᱪᱟ ᱥᱟᱯᱷᱟ ᱥᱟᱹᱯᱷᱤ ᱦᱚᱴᱚ ᱟᱠᱟᱫ ᱞᱮ᱾ ᱟᱫᱚ ᱡᱟᱹᱱᱤᱡ ᱪᱚᱝ ᱟᱞᱮ ᱦᱚᱸ ᱡᱟᱹᱱᱤᱡ ᱪᱚᱝ ᱚᱲᱟᱜ ᱠᱷᱚᱱ ᱛᱷᱟᱹᱨᱤ ᱠᱚᱫᱚᱞᱮ ᱟᱹᱜᱩ ᱠᱟᱣᱱᱟᱞᱮ, ᱡᱚᱡᱚᱢ ᱞᱟᱹᱜᱤᱫ ᱛᱷᱟᱹᱨᱤ ᱠᱚᱫᱚᱞᱮ ᱟᱹᱜᱩ ᱠᱟᱣᱱᱟᱞᱮ, ᱫᱟᱜ ᱵᱳᱛᱚᱞ ᱠᱚ ᱥᱚᱸᱜᱮ ᱨᱮ ᱢᱮᱱᱟᱜ ᱛᱟᱞᱮᱭᱟ, ᱟᱞᱮ ᱜᱤᱰᱤ ᱨᱮᱱᱟᱜ ᱪᱮᱫ ᱦᱚᱸ ᱵᱟᱹᱱᱩᱜ ᱟᱱ ᱛᱟᱞᱮᱭᱟ᱾ ᱟᱫᱚ ᱜᱚᱢᱠᱮ, ᱟᱞᱮ ᱡᱟᱦᱟᱱᱟᱜ ᱞᱟᱹᱜᱤᱫ ᱞᱮ ᱠᱤᱨᱤᱧᱟ, ᱱᱚᱰᱮ ᱫᱚ ᱚᱱᱟ ᱜᱮ ᱠᱟᱹᱣᱰᱤ ᱞᱟᱜᱟᱜ ᱛᱟᱞᱮᱭᱟ ᱥᱮ, ᱥᱟᱠᱟᱢ ᱞᱮ ᱠᱤᱨᱤᱧᱟ ᱠᱟᱹᱣᱰᱤ᱾ ᱵᱟ, ᱡᱟᱦᱟᱸᱭ ᱠᱚ ᱜᱤᱰᱤᱭᱮᱫᱟ ᱱᱤᱝᱠᱟᱹ, ᱵᱤᱵᱷᱤᱱᱱᱚ ᱦᱚᱲ ᱠᱚ ᱜᱤᱰᱤᱭᱮᱫᱟ, ᱵᱟᱝ, ᱵᱟᱝ, ᱱᱚᱣᱟ ᱠᱚᱫᱚ ᱮᱠᱫᱚᱢ ᱵᱮᱵᱟᱹᱲᱤᱡ ᱠᱟᱹᱢᱤ ᱠᱟᱱᱟ᱾ ᱱᱚᱣᱟ ᱠᱚᱫᱚ ᱮᱠᱫᱚᱢ ᱟᱵᱚᱨᱡᱚᱱᱟ ᱢᱩᱞᱚᱠ ᱠᱟᱹᱢᱤ ᱠᱟᱱᱟ, ᱢᱟᱱᱮ ᱫᱤᱠᱩ ᱛᱮ ᱡᱟᱦᱟᱸ ᱠᱚ ᱞᱟᱹᱭᱟ ᱟᱵᱚ ᱟᱫᱚ ᱵᱤᱨ ᱞᱟᱴᱟ, ᱟᱯᱮ ᱫᱤᱥᱚᱢ ᱫᱚ ᱵᱤᱨ ᱞᱟᱴᱟ ᱜᱟᱡᱟᱲ ᱠᱚ ᱡᱟᱦᱟᱸ ᱠᱚ ᱢᱮᱱᱟᱜ ᱟᱱᱟ, ᱢᱮᱱᱟᱜ ᱟᱠᱟᱫ ᱛᱟᱯᱮᱭᱟ ᱛᱚ? ᱟᱞᱮ ᱱᱟᱢᱟᱞ ᱫᱤᱥᱚᱢ ᱢᱟ ᱱᱚᱝᱠᱟ ᱦᱚᱸ ᱵᱟᱹᱱᱩᱜ ᱟᱱᱟ᱾ ᱟᱫᱚ ᱚᱱᱟ ᱴᱚᱭᱞᱮᱴ ᱠᱚ ᱵᱟ ᱚᱱᱟ ᱤᱡ ᱟᱰᱚ ᱡᱚᱝ ᱨᱮᱱᱟᱜ ᱠᱚ ᱡᱩᱫᱤ ᱠᱟᱹᱴᱤᱡ ᱵᱚᱱ ᱵᱮᱵᱚᱥᱛᱷᱟ ᱠᱟᱜᱼᱟ ᱵᱚᱱ, ᱦᱮᱸ, ᱚᱱᱟ ᱠᱚ ᱟᱹᱰᱤ ᱱᱟᱯᱟᱭ ᱜᱮᱞᱮ ᱵᱩᱡᱽ ᱠᱮᱭᱟᱞᱮ᱾ ᱪᱮᱫᱟᱜ ᱥᱮ ᱵᱟᱝᱟ, ᱟᱞᱮ ᱫᱚ ᱥᱚᱦᱚᱨ ᱚᱧᱪᱚᱞ ᱦᱚᱲ ᱠᱟᱱᱟᱞᱮ᱾ ᱟᱞᱮ ᱫᱚ ᱚᱲᱟᱜ ᱵᱮᱜᱚᱨ ᱵᱟᱨᱦᱮ ᱫᱚ ᱵᱟᱝᱞᱮ ᱫᱟᱬᱟᱱ ᱜᱮᱭᱟᱞᱮ᱾ ᱟᱨ ᱥᱟᱱᱟᱢ ᱠᱚᱜᱮ ᱡᱮ ᱢᱟᱱᱮ ᱡᱚᱛᱚ ᱦᱚᱲ ᱡᱮ ᱴᱚᱭᱞᱮᱴ ᱜᱮ ᱵᱮᱵᱚᱦᱟᱨ ᱩᱪᱤᱛ ᱠᱟᱱᱟ᱾ ᱦᱮᱸ, ᱩᱪᱤᱛ ᱠᱟᱱᱟ᱾ 10 ᱴᱟᱠᱟ 20 ᱴᱟᱠᱟ ᱠᱚ ᱦᱟᱛᱟᱣᱟ, ᱠᱚᱢ ᱦᱳᱭ, ᱦᱳᱭ᱾ ᱟᱫᱚ ᱱᱚᱜᱼᱚᱭ ᱡᱮ ᱱᱩᱱ ᱢᱟᱨᱟᱝ ᱯᱟᱛᱟ ᱯᱚᱨᱚᱵᱽ ᱛᱟᱵᱚᱱ, ᱟᱫᱚ ᱱᱚᱰᱮ ᱦᱚᱸ ᱡᱩᱫᱤ ᱚᱱᱠᱟᱱ ᱢᱤᱫᱴᱟᱝ ᱵᱟᱨᱭᱟ ᱚᱱᱠᱟ ᱛᱟᱦᱮᱸ ᱠᱚᱜᱼᱟ, ᱠᱤᱪᱷᱩᱴᱟ ᱨᱮᱦᱚᱸ, ᱡᱷᱚᱛᱚ ᱵᱟᱝ ᱨᱮᱦᱚᱸ ᱠᱤᱪᱷᱩᱴᱟ ᱨᱮᱦᱚᱸ ᱛᱚ ᱴᱮᱠᱮᱞ ᱠᱚᱜ ᱛᱟᱵᱚᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱵᱮᱜᱽ ᱯᱚᱛᱨᱚ ᱠᱚ, ᱡᱟᱦᱟᱸ ᱫᱚ ᱦᱩᱜᱽᱞᱤ ᱠᱷᱚᱱᱟᱜ ᱠᱚ, ᱩᱱ ᱥᱟᱺᱜᱤᱧ ᱠᱷᱚᱱᱟᱜ ᱠᱚ ᱥᱟᱭᱠᱮᱞ ᱛᱮᱠᱚ ᱦᱮᱡ ᱥᱮᱴᱮᱨ ᱟᱠᱟᱱᱟ᱾ ᱱᱚᱜᱼᱚᱭ ᱠᱚ ᱧᱮᱞ ᱫᱟᱯᱮ ᱥᱟᱭᱠᱮᱞ᱾ 13 ᱡᱚᱱ, 13 ᱡᱚᱱ᱾